ᱵᱟᱨ ᱫᱤᱱ ᱨᱮ ᱮᱦᱚᱵ ᱦᱤᱞᱳᱜ ᱤᱧ ᱦᱮᱡ ᱮᱱᱟ, ᱟᱫᱚᱭ ᱟᱡ ᱦᱚᱸᱭ ᱨᱤᱯᱤᱫ ᱟᱹᱧ ᱠᱟᱱ ᱛᱟᱦᱮᱸ᱾ ᱚᱠᱟᱭ ᱨᱤᱯᱤᱫ ᱟᱢ ᱠᱟᱱᱟ? ᱵᱟᱝ ᱨᱮ ᱵᱟᱝ᱾ ᱟᱫᱚ ᱵᱟᱹᱵᱩ, ᱟᱢ ᱦᱚᱸ ᱚᱱᱟ ᱨᱤᱯᱤᱫ ᱛᱮᱜᱮ ᱮᱱᱛᱮᱢ ᱠᱷᱮᱨᱮ᱾ ᱣᱟᱣ, ᱢᱮᱱ ᱛᱩᱞᱩᱡ ᱜᱮ ᱞᱟᱴᱷᱟ᱾ ᱤᱭᱟ, ᱱᱚᱜᱼᱚᱭ ᱱᱚᱝᱠᱟᱱ ᱠᱩᱲᱤ ᱫᱚᱨᱠᱟᱨᱟ᱾ ᱱᱤᱛᱚᱜ ᱱᱚᱰᱮ ᱫᱩᱲᱩᱵ ᱠᱟᱱᱟ ᱵᱚᱱ, ᱫᱩ ᱧᱮᱞ ᱯᱮ᱾ ᱳᱭ, ᱱᱚᱰᱮ ᱵᱟ᱾ ᱳᱭ᱾ ᱯᱩᱭᱞᱩ ᱨᱮ ᱥᱟᱱᱟᱢ ᱠᱚᱜᱮ ᱡᱚᱦᱟᱨ᱾ ᱛᱚ, ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱜᱮ ᱟᱹᱰᱤ ᱢᱚᱡᱽ ᱟᱨ ᱱᱟᱯᱟᱭ ᱨᱮᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱨᱮᱜᱮ ᱢᱤᱱᱟᱹᱧᱟ, ᱧᱮᱞ ᱫᱟᱲᱮᱭᱟᱹᱧ ᱠᱟᱱᱟ ᱯᱮ᱾ ᱛᱚ, M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ ᱟᱨ ᱢᱤᱫᱴᱮᱱ ᱵᱞᱚᱜ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟᱹᱧ᱾ ᱛᱚ, ᱛᱮᱦᱮᱧᱟᱜ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱟᱹᱰᱤ ᱫᱩᱠ ᱨᱮᱱᱟᱜ, ᱡᱟᱞᱟ ᱨᱮᱱᱟᱜ ᱵᱷᱤᱰᱤᱭᱳ᱾ ᱪᱮᱫ ᱞᱮᱠᱟᱛᱮ ᱢᱮᱱ ᱫᱟᱲᱮᱭᱟᱜ ᱠᱟᱹᱱᱟᱹᱧ, ᱱᱚᱣᱟ ᱛᱟᱢᱤᱞᱱᱟᱰᱩ ᱨᱮ ᱟᱞᱮ ᱦᱚᱸᱞᱮ ᱠᱟᱹᱢᱤᱭᱮᱫᱼᱟ, ᱟᱞᱮ ᱦᱚᱸ ᱠᱚᱲᱟ ᱠᱚ ᱠᱟᱱᱟᱞᱮ, ᱥᱮᱛᱟᱜ ᱟᱹᱭᱩᱵ ᱫᱤᱱ ᱟᱹᱭᱩᱵ ᱞᱮ ᱠᱟᱹᱢᱤᱭᱟ, ᱮᱴᱟᱜ ᱫᱷᱟᱱᱫᱟ ᱫᱚ ᱵᱟᱞᱮ ᱫᱷᱟᱱᱫᱟᱭᱟ᱾ ᱛᱚ, ᱤᱧ ᱞᱟᱦᱟ ᱥᱮᱫ ᱤᱧ ᱩᱫᱩᱜ ᱟᱯᱮᱭᱟ ᱱᱟᱦᱟᱜ ᱵᱷᱤᱰᱤᱭᱳ ᱨᱮ᱾ ᱱᱚᱣᱟ ᱛᱟᱢᱤᱞᱱᱟᱰᱩ ᱨᱮ ᱢᱤᱫᱴᱮᱱ ᱠᱩᱲᱤ ᱜᱤᱫᱟᱹᱨ ᱦᱮᱡ ᱠᱟᱱᱟᱭ, ᱠᱩᱲᱤ ᱜᱤᱫᱟᱹᱨ ᱫᱚ ᱵᱟᱝ ᱠᱟᱱᱟᱭ, ᱵᱟᱹᱦᱩ ᱠᱩᱲᱤᱭᱟᱹᱱᱤᱡ ᱠᱟᱱᱟᱭ᱾ ᱪᱮᱫ ᱞᱮᱠᱟ ᱱᱚᱰᱮ ᱦᱮᱡ ᱠᱟᱛᱮ ᱠᱚ, ᱢᱟᱱᱮ, ᱪᱮᱫ ᱞᱮᱠᱟ ᱢᱟᱥᱛᱤᱭᱮᱫᱼᱟᱭ, ᱚᱱᱟ ᱠᱚ ᱵᱷᱤᱰᱤᱭᱳᱧ ᱧᱮᱞ ᱧᱟᱢ ᱠᱟᱫᱟ ᱱᱟᱦᱟᱜ, ᱟᱯᱮᱭᱟᱜ ᱥᱟᱢᱟᱝ ᱨᱤᱧ ᱫᱚᱦᱚᱭᱮᱫᱟ, ᱧᱮᱞ ᱫᱟᱯᱮ, ᱧᱮᱞ ᱫᱟᱲᱮᱭᱟᱜ ᱠᱟᱱᱟ ᱯᱮ᱾ ᱟᱨᱚ ᱦᱚᱸ ᱱᱚᱝᱠᱟ ᱜᱮ ᱵᱷᱤᱰᱤᱭᱳ ᱟᱭᱢᱟ ᱜᱮ ᱢᱮᱱᱟᱜᱼᱟ, ᱛᱚ ᱚᱱᱟ ᱦᱚᱸ ᱧᱮᱞ ᱛᱟᱵᱚᱱ ᱯᱮ ᱱᱟᱦᱟᱜ᱾ ᱛᱚ ᱢᱤᱫᱴᱮᱱ ᱢᱤᱫᱴᱮᱱ ᱴᱷᱮᱡ ᱠᱷᱚᱱ ᱧᱮᱞ ᱛᱟᱵᱚᱱ ᱯᱮ, ᱟᱨ ᱚᱱᱟ ᱧᱮᱞ ᱠᱟᱛᱮ ᱚᱱᱟ ᱛᱟᱭᱱᱚᱢ ᱛᱮᱵᱚᱱ ᱨᱚᱲᱟ, ᱱᱚᱣᱟ ᱫᱚ ᱪᱮᱫ ᱞᱟᱹᱜᱤᱫ ᱦᱩᱭᱩᱜ ᱠᱟᱱᱟ, ᱪᱮᱫ ᱠᱷᱟᱹᱛᱤᱨ ᱦᱩᱭᱩᱜ ᱠᱟᱱᱟ᱾ ᱚᱠᱚᱭ ᱱᱟᱢᱵᱟᱨ ᱛᱟᱦᱮᱸ ᱟᱢ ᱴᱷᱮᱱ ᱢᱮᱱᱟᱜ ᱛᱟᱢᱟ, ᱚᱠᱚᱭ ᱱᱟᱢᱵᱟᱨ? ᱢᱳᱵᱟᱭᱤᱞ ᱵᱟᱹᱱᱩᱜ ᱛᱤᱧᱟ᱾ ᱡᱮ ᱵᱚᱞᱮ ᱛᱚ ᱢᱤᱫᱴᱮᱱ ᱢᱳᱵᱟᱭᱤᱞ ᱛᱟᱦᱮᱸ ᱠᱟᱱᱟ, ᱢᱤᱫᱴᱮᱱ ᱤᱱᱯᱷᱤᱱᱤᱠᱥ, ᱦᱮᱸ? ᱤᱱᱯᱷᱤᱱᱤᱠᱥ ᱢᱳᱵᱟᱭᱤᱞ ᱛᱟᱦᱮᱸ ᱠᱟᱱᱟ, ᱛᱚ ᱦᱚᱞᱟᱧ ᱤᱫᱤ ᱠᱮᱫᱮᱭᱟ ᱟᱞᱮ ᱚᱲᱟᱜ᱾ ᱟᱞᱮ ᱚᱲᱟᱜ ᱤᱫᱤ ᱠᱟᱛᱮ ᱱᱩᱭ ᱢᱮᱱ ᱠᱮᱫᱟ, "ᱱᱩᱭ ᱫᱚ ᱚᱠᱚᱭ ᱠᱟᱱᱟ?" ᱵᱟᱵᱟ ᱢᱟᱭ, ᱵᱟᱵᱟ ᱢᱟᱭ᱾ ᱤᱧ ᱫᱟᱫᱟ, "ᱱᱩᱭ ᱫᱚ ᱚᱠᱚᱭ ᱠᱟᱱᱟ?" ᱵᱚᱞᱮ, "ᱤᱧ ᱠᱩᱢᱟᱹᱝ ᱠᱟᱱᱟᱭ᱾" ᱦᱮᱸ, ᱡᱟᱹᱱᱤᱡ ᱟᱡ ᱠᱩᱢᱟᱹᱝ ᱢᱟ ᱵᱟᱹᱧ ᱧᱮᱞ ᱠᱟᱜ ᱠᱚ ᱯᱮᱲᱟ᱾ ᱜᱤᱫᱽᱨᱟᱹ ᱫᱚᱭ ᱨᱟᱜ ᱫᱟ, ᱤᱧ ᱞᱟᱹᱭ ᱟᱯᱮ ᱠᱟᱱ ᱜᱮᱭᱟ, ᱜᱤᱫᱽᱨᱟᱹ ᱢᱮᱱᱟᱭ ᱛᱮ ᱜᱮᱨᱮᱱᱴᱤ ᱢᱮᱱᱟᱭ ᱛᱮ᱾ ᱱᱤᱛ ᱫᱚ ᱟᱞᱚᱢ ᱫᱟᱞᱮ, ᱱᱤᱛ ᱫᱚ ᱟᱞᱚᱢ ᱫᱟᱞᱮ᱾ ᱤᱫᱤ ᱞᱮᱢ, ᱤᱫᱤ ᱞᱮᱢ, ᱤᱫᱤ ᱞᱮᱢ᱾ ᱵᱟᱹᱱᱩᱜ ᱛᱟᱢᱟ, ᱢᱩᱱᱰᱨᱤ ᱢᱮᱞᱟ ᱥᱮ ᱫᱟᱹᱲ᱾ ᱢᱩᱱᱰᱨᱤ ᱮᱨᱟᱢ ᱡᱟᱦᱟᱸ ᱨᱮ ᱤᱫᱤᱭᱮᱢ, ᱟᱞᱚᱢ ᱫᱟᱞᱮ ᱱᱤᱛ ᱫᱚ᱾ ᱤᱫᱤ ᱯᱮ, ᱤᱫᱤ ᱯᱮ᱾ ᱟᱡ ᱡᱟᱶᱟᱭ ᱠᱟᱱᱟ, ᱧᱮᱞᱮ ᱢᱟ ᱩᱱᱤ᱾ ᱱᱚᱜᱼᱚᱭ ᱡᱚᱠᱷᱚᱡ ᱡᱟᱶᱟᱭ ᱠᱟᱱᱟ᱾ ᱟᱨ ᱩᱱᱤ ᱤᱧ ᱠᱚ ᱠᱩᱞᱤᱧᱟ, ᱟᱹᱞᱤᱧ ᱫᱚ ᱵᱟᱹᱧ ᱵᱟᱲᱟᱭᱟ ᱪᱮᱫ ᱟᱹᱜᱩ ᱠᱚ ᱵᱟᱝ, ᱵᱟᱭ ᱟᱹᱜᱩ ᱠᱚ ᱞᱮᱠᱷᱟᱱ᱾ ᱜᱤᱫᱽᱨᱟᱹ ᱡᱮᱛᱮ ᱨᱟᱜ ᱫᱟᱭ, ᱤᱧ ᱢᱟᱧ ᱞᱟᱹᱭ᱾ ᱳᱭ, ᱱᱚᱰᱮ ᱵᱟ᱾ ᱳᱭ᱾ ᱱᱚᱰᱮ ᱫᱚ ᱤᱫᱤ ᱞᱮᱯᱮ, ᱤᱫᱤ ᱞᱮᱯᱮ᱾ ᱱᱚᱰᱮ ᱫᱚ ᱟᱞᱚᱯᱮ ᱫᱟᱞᱮ, ᱟᱞᱮ ᱥᱮᱫ᱾ ᱦᱮᱸ, ᱤᱫᱤ ᱞᱮᱯᱮ᱾ ᱧᱟᱢ ᱠᱮᱫᱮᱭᱟ ᱯᱮ, ᱤᱫᱤ ᱞᱮᱯᱮ᱾ ᱵᱟᱭ ᱞᱟᱹᱭ ᱠᱟᱜ ᱥᱟᱯᱷᱟ ᱥᱟᱹᱯᱷᱤ ᱱᱩᱭ ᱫᱚ, ᱩᱱᱟᱹᱜ ᱟᱭᱢᱟ ᱦᱚᱲ ᱠᱚ ᱛᱟᱦᱮᱸ ᱠᱟᱱᱟ᱾ ᱩᱱᱤ ᱠᱚᱲᱟ ᱛᱤᱱᱟᱹᱜ ᱫᱤᱱᱮ ᱫᱚᱦᱚ ᱠᱟᱢᱟ, ᱟᱢ ᱞᱟᱹᱭ ᱢᱮ᱾ ᱜᱤᱫᱽᱨᱟᱹ ᱵᱟᱭ ᱞᱟᱹᱭ, ᱜᱤᱫᱽᱨᱟᱹ ᱢᱮᱱᱟᱭ ᱛᱟᱢᱟ, ᱛᱤᱱᱟᱹᱜ ᱫᱤᱱᱮ ᱫᱚᱦᱚ ᱠᱟᱢᱟ? ᱤᱧ ᱨᱮᱱ ᱜᱤᱫᱽᱨᱟᱹ ᱵᱟᱹᱱᱩᱜ ᱛᱤᱧᱟ᱾ ᱟᱫᱚ ᱦᱟᱯᱮ, ᱦᱟᱯᱮ, ᱱᱚᱰᱮ ᱫᱚ ᱛᱚ ᱫᱟᱞ᱾ ᱱᱩᱭ ᱫᱟᱞ, ᱱᱩᱭ ᱫᱟᱞ, ᱱᱩᱭ ᱫᱚ ᱫᱟᱞ ᱞᱮᱠᱷᱟᱡ ᱜᱚᱡ ᱩᱛᱟᱹᱨᱮᱭᱟᱭ᱾ ᱞᱟᱡᱟᱣ ᱠᱚᱜ ᱢᱮ, ᱞᱟᱡᱟᱣ ᱠᱚᱜ ᱢᱮ᱾ ᱜᱤᱫᱽᱨᱟᱹ ᱵᱟᱢ ᱞᱟᱹᱭ ᱠᱷᱟᱱ ᱥᱟᱯᱷᱟ ᱠᱟᱛᱷᱟ ᱞᱟᱹᱭ ᱡᱚᱝᱟᱜ ᱢᱮ᱾ ᱜᱤᱫᱽᱨᱟᱹ ᱢᱮᱱᱟᱭ ᱛᱤᱧᱟ᱾ ᱟᱯᱟ᱾ ᱟᱫᱚ ᱢᱤᱫ ᱵᱟᱨ ᱦᱚᱲ ᱫᱚᱠᱚ ᱢᱮᱱᱫᱟ, ᱵᱟᱹᱱᱩᱜ ᱜᱮᱭᱟ ᱜᱤᱫᱽᱨᱟᱹ᱾ ᱦᱟᱯᱳᱭ, ᱱᱩᱭ ᱚᱠᱚᱭ ᱨᱮᱱ ᱠᱟᱱᱟ? ᱱᱩᱭ ᱢᱟᱥᱮ ᱞᱟᱹᱭ ᱞᱮᱢ᱾ ᱟᱞᱮ ᱠᱷᱟᱲᱟ ᱡᱩᱵᱟ ᱫᱚ ᱱᱤᱛᱚᱜ ᱯᱮ ᱚᱲᱟᱜ ᱚᱸᱰᱮ ᱞᱮ ᱥᱤᱫᱤ ᱞᱮᱫᱟ᱾ ᱱᱩᱭ ᱚᱠᱚᱭ ᱨᱮᱱ ᱠᱟᱱᱟ? ᱱᱩᱭ ᱱᱤᱛᱚᱜ ᱚᱠᱚᱭ ᱨᱮᱱ ᱠᱟᱱᱟ? ᱵᱟᱢ ᱡᱟᱶᱟᱭ ᱞᱮᱱᱟ ᱚᱠᱟ ᱨᱮᱦᱚᱸ? ᱱᱩᱭ ᱚᱠᱚᱭ ᱨᱮᱱ ᱠᱟᱱᱟ? ᱤᱱᱟᱹ ᱜᱮ᱾ ᱵᱟᱢ ᱡᱟᱶᱟᱭ ᱠᱟᱱᱟ ᱚᱠᱟ ᱨᱮᱦᱚᱸ? ᱵᱟᱢ ᱡᱟᱶᱟᱭ ᱠᱟᱱᱟ? ᱚᱠᱟ ᱨᱮᱢ ᱡᱟᱶᱟᱭ ᱞᱮᱱᱟ? ᱟᱢ ᱴᱷᱮᱱ ᱟᱞᱮ ᱨᱩᱣᱟᱹᱲ ᱠᱟᱜ ᱛᱟᱢ ᱞᱮ᱾ ᱤᱧ ᱴᱷᱮᱱ ᱡᱟᱶᱟᱭᱮᱱᱟ? ᱦᱮᱸ᱾ ᱨᱩᱣᱟᱹᱲ ᱠᱟᱜ ᱛᱤᱧᱟᱹ ᱯᱮ? ᱵᱟᱞᱮ ᱨᱩᱣᱟᱹᱲ ᱠᱟᱜ ᱛᱟᱢᱟ ᱛᱚᱵᱮ᱾ ᱟᱨ ᱪᱮᱫ ᱞᱟᱹᱜᱤᱫ ᱦᱚᱞᱟᱢ ᱪᱟᱞᱟᱣ ᱞᱮᱱᱟ ᱨᱳᱜᱟ ᱯᱩᱧᱟ ᱚᱲᱟᱜ ᱫᱚ? ᱪᱮᱫ ᱞᱟᱹᱜᱤᱫ ᱢᱮᱱᱛᱮ ᱪᱟᱞᱟᱣ ᱞᱮᱱᱟ? ᱪᱟᱞᱟᱣ ᱠᱟᱱᱟ ᱟᱢᱟᱜ ᱚᱲᱟᱜ? ᱯᱟᱭᱥᱟ ᱦᱟᱸᱰᱮ ᱫᱚ ᱢᱤᱛᱟᱹᱧᱟ, ᱦᱳᱴᱮᱞ ᱨᱮ ᱫᱟᱠᱟ ᱡᱚᱢ ᱦᱚᱪᱚᱧ ᱢᱮ, ᱢᱟᱫᱟᱨ ᱚᱠᱟᱨᱮᱧ ᱡᱚᱢ ᱟᱠᱟᱫ ᱛᱟᱢᱟ? ᱦᱳᱴᱮᱞ ᱨᱮ ᱵᱟᱢ ᱡᱚᱢ ᱠᱟᱜᱼᱟ? ᱚᱠᱟᱨᱮᱧ ᱡᱚᱢ ᱟᱠᱟᱫ ᱛᱟᱢᱟ? ᱦᱟᱯᱳ ᱱᱚᱰᱮ ᱫᱚ᱾ ᱚᱠᱟᱨᱮᱧ ᱡᱚᱢ ᱟᱠᱟᱫ ᱛᱟᱢᱟ, ᱵᱩᱡᱷᱟᱹᱣ? ᱟᱲᱟᱜ ᱟᱹᱞᱤᱧ ᱵᱮᱱ ᱥᱮ ᱜᱚ ᱢᱤᱫ ᱜᱷᱟᱹᱲᱤ ᱟᱵᱮᱱ᱾ ᱫᱮᱞᱟ ᱦᱟᱱᱛᱮ ᱵᱟᱹᱭᱦᱟᱹᱲ ᱞᱤᱧ ᱫᱟᱞᱮᱭᱟ ᱞᱤᱧ᱾ ᱱᱚᱰᱮ ᱦᱚᱲ ᱢᱮᱱᱟᱜ ᱠᱚᱣᱟ, ᱱᱚᱰᱮ ᱟᱛᱳ ᱨᱮ᱾ ᱵᱟᱝ ᱠᱟᱱ ᱛᱟᱢᱟ᱾ ᱟᱵᱮᱱ ᱦᱚᱸ ᱩᱱᱤ ᱫᱩᱲᱩᱵᱟᱭ ᱱᱚᱰᱮ, ᱟᱨ ᱟᱵᱮᱱ ᱦᱚᱸ ᱤᱭᱟᱹ ᱥᱚᱢᱟᱡᱽ ᱵᱟᱢ ᱫᱟᱭᱟᱣᱟᱫᱟ, ᱟᱞᱮᱢ ᱵᱮᱼᱤᱡᱽᱡᱚᱛ ᱠᱮᱫ ᱞᱮᱭᱟ᱾ ᱩᱱᱤ ᱞᱟᱹᱜᱤᱫ ᱫᱚ ᱡᱟᱭᱜᱟ ᱢᱮᱱᱟᱜᱼᱟ᱾ ᱩᱱᱤ ᱞᱟᱹᱜᱤᱫ ᱡᱟᱭᱜᱟ ᱢᱮᱱᱟᱜᱼᱟ᱾ ᱩᱱᱤ ᱴᱷᱮᱱ ᱢᱟᱨ ᱦᱚᱪᱚ ᱞᱟᱹᱜᱤᱫ ᱫᱚ ᱡᱟᱭᱜᱟ ᱢᱮᱱᱟᱜᱼᱟ᱾ ᱪᱚᱯᱚᱡ ᱠᱮᱫ ᱛᱟᱭᱟᱢ, ᱪᱚᱯᱚᱡ ᱠᱮᱫ ᱛᱟᱭᱟᱢ ᱥᱮ ᱵᱟᱝ? ᱦᱮᱸ, ᱪᱚᱯᱚᱡ ᱤᱧ ᱪᱚᱯᱚᱡ᱾ ᱩᱱᱤ ᱴᱷᱮᱱ ᱢᱟᱨ ᱦᱚᱪᱚ ᱞᱟᱹᱜᱤᱫ ᱫᱚ ᱡᱟᱭᱜᱟ ᱢᱮᱱᱟᱜᱼᱟ᱾ ᱛᱤᱱᱟᱹᱜ ᱫᱤᱱ ᱟᱢ ᱜᱮᱢ ᱦᱚᱪᱚᱭᱮᱱᱟ, ᱥᱟᱹᱨᱤ ᱥᱟᱹᱨᱤᱢ ᱞᱟᱹᱭᱟ? ᱴᱷᱮᱸᱜᱟ ᱟᱹᱜᱩᱭ ᱢᱮᱥᱮ ᱭᱟ, ᱢᱚᱡᱽ ᱧᱚᱜ᱾ ᱟᱹᱜᱩᱭ ᱢᱮ ᱴᱷᱮᱸᱜᱟ᱾ ᱥᱟᱹᱨᱤ ᱥᱟᱹᱨᱤᱢ ᱞᱟᱹᱭᱟ᱾ ᱴᱷᱮᱸᱜᱟ ᱟᱹᱜᱩᱭ ᱢᱮ ᱫᱩ᱾ ᱵᱚᱞᱮ ᱛᱤᱱᱟᱹᱜ ᱫᱤᱱ ᱦᱩᱭᱱᱟ? ᱵᱚᱞᱮ ᱛᱤᱱᱟᱹᱜ ᱫᱤᱱ ᱦᱩᱭᱱᱟ? ᱡᱤᱣᱮᱫ ᱯᱮ ᱫᱚᱦᱚᱭᱤᱧ ᱠᱷᱟᱡ ᱤᱧ ᱫᱚᱧ ᱜᱚᱡᱚᱜᱼᱟ ᱱᱤᱛᱚᱜ᱾ ᱵᱟᱞᱮ ᱜᱚᱡ ᱢᱮᱭᱟ, ᱵᱩᱡᱷᱟᱹᱣ? ᱟᱫᱚ ᱚᱱᱟ ᱛᱮᱢᱟ ᱥᱟᱹᱨᱤ ᱥᱟᱹᱨᱤᱧ ᱠᱩᱞᱤᱭᱮᱫ ᱢᱮᱭᱟ᱾ ᱟᱢ ᱦᱮᱸ, ᱥᱟᱹᱨᱤ ᱥᱟᱹᱨᱤ ᱜᱤᱧ ᱞᱟᱹᱭᱫᱟ᱾ ᱦᱮᱸ, ᱛᱤᱱᱟᱹᱜ ᱫᱤᱱ ᱧᱟᱯᱟᱢ ᱮᱱᱟ? 2 ᱫᱤᱱ᱾ ᱚᱠᱟᱨᱮ ᱤᱫᱤ ᱞᱮᱫ ᱢᱮᱭᱟ? ᱥᱟᱹᱨᱤ ᱥᱟᱹᱨᱤ᱾ ᱵᱤᱞᱰᱤᱝ ᱮ ᱤᱫᱤ ᱞᱮᱫ ᱢᱮᱭᱟ᱾ ᱵᱟᱝ, ᱟᱫᱚ ᱴᱷᱤᱠ᱾ ᱠᱩᱞᱤ ᱛᱮᱫᱚ ᱡᱟᱹᱨᱩᱲ ᱜᱮᱭᱟ, ᱞᱟᱣᱲᱟ, ᱪᱮᱫ ᱵᱟᱝ ᱠᱩᱞᱤ ᱠᱟᱭᱟ? ᱚᱠᱚᱭ ᱵᱟᱭ ᱟᱥᱠᱮᱛᱚᱜᱼᱟ ᱱᱤᱭᱟᱹ ᱫᱚ? ᱫᱷᱟᱢᱠᱤ ᱨᱮᱭᱟᱜ ᱠᱟᱛᱷᱟ ᱫᱚ ᱵᱟᱝ ᱠᱟᱱᱟ, ᱫᱷᱟᱢᱠᱤ ᱠᱟᱛᱷᱟ ᱵᱟᱝ ᱫᱷᱟᱢᱠᱤ ᱨᱮᱭᱟᱜ ᱠᱟᱛᱷᱟ ᱵᱟᱝ ᱠᱟᱱᱟ᱾ ᱞᱟᱹᱭ ᱨᱮᱭᱟᱜ ᱟᱹᱪᱩ ᱠᱮᱫ ᱢᱮᱭᱟ, ᱞᱟᱹᱭ ᱠᱮᱫᱟᱢ᱾ ᱢᱚᱡᱽ ᱠᱟᱛᱷᱟ ᱠᱟᱱᱟ᱾ ᱵᱟᱱᱟᱨ ᱫᱚᱢ ᱜᱮ ᱵᱤᱞᱰᱤᱝ᱾ ᱟᱫᱚ ᱥᱮᱠᱨᱮᱴᱟᱨᱤ ᱡᱮᱭᱥᱮ ᱚᱸᱰᱮ ᱠᱚ ᱛᱟᱦᱮᱸ ᱠᱟᱱᱟ, ᱪᱮᱫ ᱵᱟᱠᱚ ᱢᱮᱛᱟᱢ ᱠᱟᱱ ᱛᱟᱦᱮᱱᱟ? ᱪᱮᱠᱟᱛᱮ? ᱟᱨ ᱟᱵᱚ ᱠᱷᱟᱡ ᱫᱚ ᱥᱤᱠᱩᱨᱤᱴᱤ ᱠᱚ ᱴᱷᱮᱞᱟᱣ ᱩᱰᱩᱠᱮᱫ ᱵᱚᱱᱟ᱾ ᱟᱨ ᱟᱠᱚ ᱱᱩᱠᱩ ᱤᱧ ᱨᱚᱲᱟ ᱢᱤᱫ ᱠᱟᱛᱷᱟ᱾ ᱨᱚᱲᱟᱹᱧ? ᱨᱩᱢ ᱮ ᱤᱫᱤ ᱠᱟᱱ ᱛᱟᱦᱮᱱ, ᱴᱷᱤᱠ ᱜᱮᱭᱟ? ᱵᱤᱞᱰᱤᱝ᱾ ᱥᱩᱯᱟᱨ ᱵᱟᱡᱟᱨ ᱠᱚ ᱛᱟᱦᱮᱸ ᱠᱟᱱ ᱦᱮᱸ, ᱢᱟ ᱟᱯᱮ ᱠᱩᱞᱤ ᱠᱚᱛᱟᱲ ᱯᱮ᱾ ᱠᱟᱹᱢᱤ ᱵᱟᱞᱟ ᱠᱚ ᱛᱟᱦᱮᱸ ᱠᱟᱱ ᱛᱟᱦᱮᱱᱟ᱾ ᱟᱫᱚ ᱚᱱᱟ ᱨᱩᱢ ᱨᱮ ᱱᱩᱠᱤᱱ ᱢᱚᱛᱚ ᱠᱤᱱ ᱵᱚᱞᱚᱜ ᱠᱟᱱ ᱛᱟᱦᱮᱱᱟ ᱥᱮ ᱵᱚᱞᱮ ᱟᱨ ᱠᱚ ᱵᱚᱞᱚᱜ ᱠᱟᱱ ᱛᱟᱦᱮᱱᱟ? ᱱᱩᱠᱤᱱ ᱢᱚᱛᱚ ᱭᱟ᱾ ᱪᱤᱠᱟᱢ ᱵᱟᱲᱟᱭᱟ? ᱪᱤᱠᱟ ᱵᱟᱹᱧ ᱵᱟᱲᱟᱭᱟ? ᱪᱤᱠᱟᱛᱮᱢ ᱵᱟᱲᱟᱭᱟ? ᱪᱮᱫ ᱞᱟᱹᱜᱤᱫ ᱛᱮ ᱵᱟᱹᱠᱤᱱ ᱪᱟᱞᱟᱜᱼᱟ? ᱪᱤᱠᱟ ᱵᱟᱲᱟᱭ ᱢᱟᱠᱤᱱ ᱩᱱᱤ ᱨᱮᱱ ᱦᱮᱱᱟᱜ ᱠᱚᱣᱟ ᱟᱨᱦᱚᱸ ᱛᱚ᱾ ᱟᱹᱱᱤ ᱨᱮᱱ ᱫᱚ ᱦᱮᱱᱟᱜ ᱠᱚᱣᱟ ᱛᱚ᱾ ᱤᱧ ᱦᱚᱸᱭᱟ, ᱟᱹᱱᱤ ᱦᱚᱸ ᱤᱧ ᱦᱚᱸᱭᱟ᱾ ᱟᱭᱢᱟ ᱦᱚᱲ ᱛᱮᱠᱚ ᱦᱟᱛ ᱠᱟᱫᱮᱭᱟ᱾ ᱠᱩᱞᱤᱭᱮᱢ ᱛᱮ ᱚᱱᱟ ᱦᱚᱸ᱾ ᱟᱭᱢᱟ ᱦᱚᱲ ᱛᱮᱠᱚ ᱦᱟᱛ ᱠᱟᱫᱮᱭᱟ᱾ ᱟᱡ ᱢᱚᱛᱚ ᱫᱚ ᱵᱟᱝ᱾ ᱛᱤᱱᱟᱹᱜ ᱦᱚᱲ ᱛᱮ ᱵᱚᱞᱮ ᱠᱩᱞᱤᱭᱮᱢ? ᱪᱮᱫ ᱵᱚᱞᱮ? ᱵᱟᱭ ᱞᱟᱹᱭᱟ ᱚᱱᱟ ᱫᱚ᱾ ᱢᱤᱫᱴᱮᱡ ᱥᱚᱪ ᱨᱮᱭᱟᱜ ᱠᱟᱛᱷᱟ ᱠᱟᱱᱟ ᱡᱮ ᱵᱚᱞᱮ ᱟᱢ ᱠᱩᱲᱤ ᱦᱚᱯᱚᱱ ᱟᱭᱢᱟ ᱦᱚᱲ ᱛᱮᱠᱚ ᱢᱟᱨ ᱠᱟᱫᱮᱭᱟ᱾ ᱪᱤᱠᱟ ᱠᱮᱫᱟ? ᱥᱮ ᱢᱤᱫᱴᱮᱡ ᱡᱟᱶᱟᱭ ᱛᱟᱦᱮᱸ ᱠᱟᱛᱮ ᱦᱚᱸ ᱱᱚᱣᱟ ᱠᱚᱢ ᱱᱚᱝᱠᱟ ᱠᱮᱫᱟ, ᱵᱚᱞᱮ ᱪᱮᱫ ᱥᱤᱵᱤᱞ ᱛᱮ? ᱡᱟᱦᱟᱱᱟᱜ ᱥᱤᱵᱤᱞ, ᱩᱱᱤᱭᱟᱜ ᱥᱤᱵᱤᱞ ᱥᱟᱵᱟᱢ ᱵᱩᱡᱷᱟᱹᱣ ᱞᱮᱫ ᱜᱮᱭᱟ? ᱚᱫᱮᱱᱩ? ᱟᱞᱚᱢ ᱫᱟᱞᱮ᱾ ᱟᱞᱚᱢ ᱫᱟᱞᱮ᱾ ᱱᱚᱣᱟ ᱥᱠᱮᱞ ᱮᱢ ᱟᱹᱜᱩ ᱠᱟᱜ ᱵᱟᱵᱟ᱾ ᱥᱠᱮᱞ ᱱᱟᱯ ᱛᱟᱹᱭ᱾ ᱜᱚᱡᱚᱜ ᱮ ᱢᱮᱱᱫᱟ ᱫᱚ ᱱᱤᱛᱚᱜ ᱨᱮ ᱨᱟᱜᱟᱭᱟ᱾ कितना चौड़ा है, कितना फीट है? ᱟᱫᱚ ᱤᱱᱟᱹ ᱜᱮ ᱦᱟᱸᱜ ᱜᱚᱡ ᱠᱟᱛᱮ ᱦᱟᱱᱟ ᱯᱩᱨ ᱨᱮᱠᱚ ᱠᱩᱞᱤᱭᱮ ᱠᱷᱟᱡ ᱮ ᱞᱟᱹᱭᱟ ᱦᱟᱸᱜ, ᱫᱤᱠᱩ ᱠᱚᱴᱷᱮᱱ ᱦᱚᱸᱧ ᱢᱟᱨ ᱦᱚᱪᱚ ᱞᱮᱱ ᱜᱮᱭᱟ ᱤᱧ ᱫᱚ᱾ ᱦᱮᱸ, ᱫᱤᱠᱩ ᱠᱚᱴᱷᱮᱱ ᱦᱚᱸᱭ ᱢᱟᱨ ᱦᱚᱪᱚ ᱞᱮᱱᱟ᱾ ᱵᱟᱠᱷᱟᱡ ᱚᱱᱛᱮ ᱠᱷᱚᱡ ᱦᱚᱸ ᱵᱟᱠᱚ ᱞᱟᱜᱟ ᱨᱩᱣᱟᱹᱲᱮᱭᱟ᱾ ᱟᱞᱮ ᱦᱚᱲ ᱠᱚᱲᱟ ᱠᱚ ᱫᱟᱞ ᱞᱮᱫᱤᱧᱟ᱾ ᱟᱨ ᱱᱤᱛ ᱫᱚ ᱜᱟᱛᱮ ᱠᱚ, ᱢᱟᱱᱮ, ᱰᱟᱺᱜᱩᱣᱟᱹ ᱵᱟᱹᱦᱩ ᱠᱩᱲᱤ ᱫᱚ ᱰᱟᱺᱜᱩᱣᱟᱹ ᱠᱩᱲᱤ ᱠᱚ ᱞᱟᱹᱭᱚᱜᱼᱟ, ᱵᱟᱲᱟᱭ ᱫᱟᱯᱮ ᱥᱮ ᱵᱟᱝ? ᱛᱚ ᱱᱚᱣᱟ ᱠᱚ ᱥᱩᱵᱤᱫᱷᱟ, ᱱᱚᱣᱟ ᱠᱚ ᱪᱟᱱᱥ ᱚᱠᱚᱭ ᱮᱢᱟ ᱠᱚ ᱠᱟᱱᱟᱭ? ᱡᱚᱛᱚ ᱱᱚᱣᱟ ᱠᱚᱲᱟ ᱠᱚᱜᱮ ᱪᱟᱱᱥ ᱠᱚ ᱦᱟᱛᱟᱣᱮᱫᱼᱟ᱾ ᱪᱤᱠᱟᱹᱛᱮ ᱵᱟᱹᱦᱩ ᱠᱩᱲᱤ ᱴᱷᱮᱡ ᱫᱚ ᱠᱚᱥᱴᱚ ᱵᱟᱝ ᱦᱩᱭᱩᱜᱼᱟ ᱡᱮ ᱯᱟᱴᱟᱣ ᱞᱟᱹᱜᱤᱫ, ᱡᱚᱞᱫᱤ ᱠᱚ ᱯᱟᱴᱟᱜᱼᱟ᱾ ᱚᱱᱟ ᱠᱷᱟᱹᱛᱤᱨ ᱟᱢ ᱯᱟᱴᱟᱭ ᱠᱟᱱᱟ, ᱟᱢᱟᱜ ᱞᱟᱭᱤᱯᱷ ᱚᱠᱟᱨᱮ ᱪᱟᱞᱟᱜ ᱠᱟᱱᱟ? ᱟᱢᱟᱜ ᱞᱟᱭᱤᱯᱷ ᱫᱚ ᱵᱮᱥ ᱨᱮ ᱛᱟᱦᱮᱱ ᱠᱟᱱᱟ? ᱚᱱᱟ ᱠᱚᱫᱚ ᱢᱤᱫ ᱫᱷᱚᱢ ᱯᱮ ᱫᱤᱥᱟᱹᱭᱟ ᱜᱟᱛᱮ ᱠᱚ, ᱡᱮ ᱠᱩᱲᱤ ᱯᱟᱴᱟᱣ ᱞᱮᱠᱷᱟᱡ ᱜᱮ ᱵᱟᱝ ᱦᱩᱭᱩᱜᱼᱟ᱾ ᱛᱚ ᱩᱱᱤ ᱦᱟᱲᱟᱢ ᱴᱷᱮᱡ ᱪᱮᱫ ᱞᱮᱠᱟ ᱠᱚᱥᱴᱚᱭ ᱫᱟᱭ, ᱪᱮᱫ ᱞᱮᱠᱟᱭ ᱠᱟᱹᱢᱤ ᱫᱟᱭ, ᱩᱱᱤ ᱮᱨᱟ ᱫᱚ, ᱩᱱᱤ ᱟᱭᱳ ᱦᱚᱲ ᱫᱚ ᱵᱩᱡᱽ ᱧᱟᱢ ᱫᱟᱭ? ᱩᱱᱤ ᱵᱟᱹᱦᱩ ᱠᱩᱲᱤ ᱫᱚ ᱵᱩᱡᱽ ᱧᱟᱢ ᱫᱟᱭ? ᱵᱟᱭ ᱵᱩᱡᱽ ᱧᱟᱢ ᱫᱟᱭ ᱥᱮ᱾ ᱛᱚ ᱚᱱᱟ ᱠᱷᱟᱹᱛᱤᱨ ᱥᱚᱵ ᱫᱤᱱ ᱟᱯᱮ ᱴᱷᱟᱱᱰᱟ ᱫᱤᱢᱟᱜᱽ ᱛᱮᱯᱮ ᱥᱚᱪᱟ, ᱴᱷᱟᱱᱰᱟ ᱫᱤᱢᱟᱜᱽ ᱛᱮᱯᱮ ᱛᱟᱦᱮᱱᱟ᱾ ᱫᱩᱞᱟᱹᱲ ᱯᱮ, ᱫᱩᱞᱟᱹᱲ ᱞᱟᱹᱜᱤᱫ ᱢᱟᱱᱟ ᱵᱟᱹᱱᱩᱜᱼᱟ᱾ ᱰᱟᱺᱜᱩᱣᱟᱹ ᱠᱩᱲᱤ ᱠᱚ ᱢᱮᱱᱟᱜ ᱠᱚᱣᱟ, ᱰᱟᱺᱜᱩᱣᱟᱹ ᱠᱩᱲᱤ ᱥᱩᱞᱩᱡ ᱫᱩᱞᱟᱹᱲ ᱯᱮ᱾ ᱟᱨ ᱡᱟᱦᱟᱸᱭ ᱜᱮ ᱱᱤᱛᱚᱝ ᱡᱩᱫᱤ ᱵᱟᱹᱦᱩ ᱠᱩᱲᱤ ᱱᱚᱝᱠᱟ ᱯᱮ ᱧᱮᱞ ᱠᱚᱣᱟ ᱡᱮ ᱵᱟᱹᱦᱩ ᱠᱩᱲᱤ ᱠᱟᱱᱟᱭ ᱡᱮ ᱡᱟᱦᱟᱸᱭ ᱠᱚᱲᱟ ᱠᱚ ᱥᱩᱞᱩᱡ, ᱛᱚ ᱥᱤᱫᱷᱟᱹ ᱟᱯᱮ ᱮᱠᱥᱚᱱ ᱦᱟᱛᱟᱣ ᱯᱮ, ᱚᱱᱟᱧ ᱢᱮᱱᱫᱟ ᱤᱧ ᱥᱮᱱ ᱠᱷᱚᱱ᱾ ᱟᱨ ᱱᱚᱜᱼᱚ ᱱᱚᱝᱠᱟ ᱥᱮᱨᱮᱧ ᱠᱚ ᱡᱮ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱥᱮᱨᱮᱧ ᱵᱟᱹᱦᱩ ᱠᱩᱲᱤ ᱥᱮᱨᱮᱧ ᱠᱚ ᱩᱰᱩᱝ ᱠᱟᱫᱟ, ᱛᱚ ᱱᱚᱣᱟ ᱥᱮᱨᱮᱧ ᱨᱮ ᱡᱮ ᱪᱮᱫ ᱵᱩᱡᱽ ᱧᱟᱢᱚᱜ ᱠᱟᱱᱟ? ᱱᱚᱣᱟ ᱥᱮᱨᱮᱧ ᱫᱚ ᱱᱚᱝᱠᱟᱱ ᱠᱷᱟᱹᱛᱤᱨ ᱱᱚᱣᱟ ᱰᱟᱺᱜᱩᱣᱟᱹ ᱠᱚᱲᱟ ᱵᱟᱹᱲᱤᱡ ᱞᱟᱹᱜᱤᱫ ᱜᱮ ᱥᱮᱨᱮᱧ ᱠᱚ ᱵᱮᱱᱟᱣ ᱮᱫᱟ ᱥᱮ ᱪᱮᱫ? ᱛᱚ ᱠᱟᱹᱴᱤᱡ ᱚᱱᱟ ᱨᱮᱱᱟᱜ ᱦᱚᱸ ᱟᱯᱮ ᱧᱮᱞ ᱥᱚᱫᱚᱨ ᱯᱮ ᱡᱮ ᱱᱚᱝᱠᱟᱱ ᱥᱮᱨᱮᱧ ᱠᱚ ᱦᱤᱡᱩᱜ ᱞᱟᱹᱜᱤᱫ ᱥᱮ ᱵᱟᱝ ᱦᱤᱡᱩᱜ ᱞᱟᱹᱜᱤᱫ, ᱥᱮ ᱱᱚᱣᱟ ᱟᱵᱚᱣᱟᱜ ᱥᱚᱢᱟᱡᱽ ᱨᱮ ᱱᱚᱣᱟ ᱡᱮᱱᱟᱨᱮᱥᱚᱱ ᱨᱮᱱ ᱠᱚᱲᱟ ᱠᱚ ᱵᱟᱹᱲᱤᱡᱚᱜᱼᱟ ᱥᱮ ᱠᱩᱲᱤ ᱠᱚ ᱵᱟ ᱠᱩᱲᱤ ᱠᱚ ᱠᱚᱲᱟ ᱠᱚ ᱵᱟᱹᱲᱤᱡᱚᱜᱼᱟ ᱥᱮ ᱪᱮᱫ, ᱚᱱᱟ ᱦᱚᱸ ᱢᱤᱫᱴᱮᱱ ᱠᱷᱮᱭᱟᱞ ᱫᱚᱦᱚᱭ ᱛᱟᱵᱚᱱ ᱯᱮ᱾ ᱠᱷᱟᱹᱞᱤ ᱥᱮᱨᱮᱧ ᱵᱮᱱᱟᱣ ᱞᱮᱠᱷᱟᱡ ᱵᱟᱝ ᱦᱩᱭᱩᱜᱼᱟ᱾ ᱛᱚ ᱤᱧ ᱥᱮᱫ ᱠᱷᱚᱱ ᱚᱱᱟᱜᱤᱧ ᱟᱥᱤᱧ ᱫᱚᱦᱚᱭᱮᱫᱼᱟ ᱡᱮ ᱡᱟᱛᱮ ᱱᱚᱝᱠᱟ ᱟᱞᱚ ᱦᱩᱭᱩᱜ ᱛᱟᱵᱚᱱ ᱢᱟ ᱢᱮᱱᱛᱮ, ᱟᱵᱚᱣᱟᱜ ᱥᱟᱱᱛᱟᱲ ᱥᱚᱢᱟᱡᱽ ᱟᱹᱰᱤ ᱱᱟᱯᱟᱭ ᱛᱮᱜᱮ ᱪᱟᱞᱟᱜ ᱛᱟᱵᱚᱱ ᱢᱟ᱾ ᱢᱤᱫᱴᱮᱱ ᱥᱚᱝᱥᱟᱨ ᱞᱟᱹᱜᱤᱫ, ᱥᱚᱨᱤ, ᱢᱤᱫᱴᱮᱱ ᱥᱚᱝᱥᱟᱨ ᱞᱟᱹᱜᱤᱫ ᱛᱤᱱᱟᱹᱜ ᱠᱷᱤᱱᱤ ᱠᱚᱥᱴᱚ ᱦᱩᱭᱩᱜ ᱜᱮᱭᱟ, ᱛᱤᱱᱟᱹᱜ ᱠᱷᱤᱱᱤ ᱠᱟᱢᱟᱣ, ᱛᱤᱱᱟᱹᱜ ᱠᱷᱤᱱᱤ ᱠᱟᱹᱢᱤ ᱠᱟᱛᱮ, ᱛᱤᱱᱟᱹᱜ ᱠᱷᱤᱱᱤ ᱜᱩᱴᱟᱹᱣ ᱦᱩᱭᱩᱜ ᱜᱮᱭᱟ, ᱛᱚᱵᱮ ᱢᱤᱫᱴᱮᱱ ᱥᱚᱝᱥᱟᱨ ᱦᱩᱭᱩᱜ ᱜᱮᱭᱟ᱾ ᱚᱱᱟ ᱥᱚᱝᱥᱟᱨ ᱨᱮ ᱡᱩᱫᱤ ᱱᱚᱝᱠᱟ ᱨᱮᱜᱚ ᱯᱮᱴᱚ ᱦᱩᱭᱩᱜᱼᱟ, ᱱᱩᱭ ᱦᱚᱸ ᱦᱚᱲ ᱵᱟᱝ ᱠᱷᱩᱥ ᱵᱟᱝ, ᱦᱟᱹᱱᱤ ᱦᱚᱸ ᱵᱟᱝ ᱠᱷᱩᱥ, ᱛᱚ ᱚᱱᱠᱟ ᱨᱮ ᱢᱟᱱᱮ ᱦᱟᱭ ᱠᱮ ᱡᱮ ᱵᱚᱦᱩᱛ ᱡᱟᱫᱟ ᱦᱩᱭᱩᱜ ᱜᱮᱭᱟ᱾ ᱤᱧᱟᱹᱜ ᱢᱮᱱ ᱫᱚ ᱚᱱᱟ ᱜᱮ ᱠᱟᱱᱟ᱾ ᱤᱧ ᱵᱟᱹᱲᱤᱡ ᱯᱚᱭᱠᱷᱮ ᱛᱮ ᱤᱧ ᱵᱷᱤᱰᱤᱭᱳ ᱵᱮᱱᱟᱣ ᱵᱟᱹᱧ ᱠᱷᱚᱡᱚᱜ ᱠᱟᱱᱟ, ᱤᱧ ᱵᱮᱥ ᱯᱚᱭᱠᱷᱮ ᱛᱮᱜᱮᱧ ᱵᱮᱱᱟᱣ ᱠᱷᱚᱡᱚᱜ ᱠᱟᱱᱟ᱾ ᱪᱤᱠᱟᱹᱛᱮ ᱢᱮᱫ ᱞᱟᱹᱴᱩ ᱟᱛᱮᱫ ᱠᱚᱭᱚᱜ ᱯᱮ, ᱱᱚᱣᱟ ᱫᱩᱱᱤᱭᱟᱹ ᱨᱮ ᱪᱮᱫ ᱞᱮᱠᱟ ᱪᱟᱞᱟᱜ ᱠᱟᱱᱟ ᱚᱱᱟ ᱠᱚ ᱧᱮᱞ ᱛᱟᱵᱚᱱ ᱯᱮ᱾ ᱟᱨ ᱱᱚᱣᱟ ᱵᱟᱹᱦᱩ ᱠᱩᱲᱤ ᱵᱷᱤᱰᱤᱭᱳ ᱨᱮ ᱱᱟᱦᱟᱜ ᱤᱧ ᱩᱫᱩᱜ ᱟᱯᱮ ᱪᱮᱫ ᱞᱮᱠᱟ ᱠᱚᱢᱮᱱᱴ ᱠᱚ ᱦᱮᱡ ᱠᱟᱱᱟ ᱟᱨ ᱚᱱᱟ ᱛᱤᱱᱟᱹᱜ ᱴᱨᱮᱱᱰᱤᱝ ᱨᱮ ᱪᱟᱞᱟᱜ ᱠᱟᱱᱟ ᱱᱚᱣᱟ ᱥᱚᱝ, ᱡᱚᱛᱚ ᱦᱚᱲ ᱛᱮᱜᱮ ᱠᱚ ᱱᱚᱣᱟ ᱠᱚ ᱤᱭᱟᱹᱭᱮᱫᱟ, ᱟᱯᱱᱟᱨ ᱫᱟᱠᱚ᱾ ᱱᱚᱝᱠᱟᱱ ᱥᱮᱨᱮᱧ ᱠᱚᱫᱚ ᱵᱟᱝ ᱟᱯᱱᱟᱨ ᱞᱟᱹᱜᱤᱫ ᱚᱱᱟᱧ ᱢᱮᱱ ᱠᱷᱚᱡᱚᱜ ᱠᱟᱱᱟ, ᱡᱟᱛᱮ ᱟᱵᱚᱣᱟᱜ ᱱᱚᱣᱟ ᱥᱟᱱᱛᱟᱲ ᱥᱚᱢᱟᱡᱽ ᱨᱮ ᱵᱟᱹᱲᱤᱡ ᱢᱮᱥᱮᱡᱽ ᱟᱞᱚ ᱪᱟᱞᱟᱜ ᱛᱟᱵᱚᱱ ᱢᱟ ᱢᱮᱱᱛᱮ ᱟᱥᱤᱧ ᱫᱚᱦᱚᱭᱮᱫ ᱛᱟᱵᱚᱱᱟ᱾ ᱛᱚ ᱠᱟᱹᱴᱤᱡ ᱠᱚᱢᱮᱱᱴ ᱵᱚᱱ ᱯᱟᱲᱦᱟᱣ ᱞᱮᱜᱮ᱾ 1 ᱢᱤᱱᱤᱴ᱾ ᱛᱚ ᱜᱟᱛᱮ ᱠᱚ, ᱱᱚᱣᱟ ᱥᱮᱨᱮᱧ ᱞᱟᱦᱟ ᱧᱮᱞ ᱛᱟᱵᱚᱱ ᱯᱮ ᱱᱟᱦᱟᱜ ᱠᱟᱹᱴᱤᱡ, ᱟᱨᱤᱧ ᱠᱚᱢᱮᱱᱴ ᱤᱧ ᱞᱟᱹᱭ ᱟᱯᱮ ᱠᱟᱱᱟ ᱱᱟᱦᱟᱜ ᱪᱮᱫ ᱪᱮᱫ ᱠᱚᱢᱮᱱᱴ ᱠᱟᱫᱟ ᱠᱚ᱾ ᱟᱨ ᱱᱚᱣᱟ ᱵᱟᱹᱦᱩ ᱠᱩᱲᱤ ᱫᱩᱞᱟᱹᱲ, ᱱᱚᱣᱟ ᱵᱟᱹᱦᱩ ᱠᱩᱲᱤ ᱫᱩᱞᱟᱹᱲ ᱥᱟᱱᱛᱟᱞᱤ ᱵᱷᱤᱰᱤᱭᱳ ᱥᱚᱝ ᱫᱚ ᱱᱚᱣᱟ 9 ᱫᱤᱱ ᱥᱮ 10 ᱫᱤᱱ ᱞᱟᱦᱟ ᱨᱮᱠᱚ ᱟᱯᱞᱳᱰ ᱞᱮᱫᱼᱟ᱾ ᱛᱚ ᱱᱚᱣᱟ ᱵᱷᱤᱰᱤᱭᱳ ᱥᱮᱨᱮᱧ ᱫᱚ ᱟᱭᱢᱟ ᱨᱚᱠᱚᱢ ᱪᱮᱱᱮᱞ ᱨᱮᱠᱚ ᱟᱯᱞᱳᱰ ᱠᱟᱜᱼᱟ᱾ ᱠᱚᱢ ᱥᱮ ᱠᱚᱢ 7-8ᱴᱤ ᱪᱮᱱᱮᱞ ᱨᱮ ᱱᱚᱣᱟ ᱫᱚ ᱟᱯᱞᱳᱰ ᱢᱮᱱᱟᱜᱼᱟ᱾ ᱛᱚ ᱡᱚᱛᱚ ᱨᱮᱜᱮ ᱢᱟᱱᱮ ᱞᱟᱠᱷ ᱠᱷᱚᱡ, ᱢᱟᱱᱮ ᱞᱟᱠᱷ ᱠᱷᱚᱡ ᱪᱮᱛᱟᱱ ᱵᱷᱤᱭᱩ ᱦᱮᱡ ᱠᱟᱱᱟ, ᱱᱚᱰᱮᱧ ᱧᱮᱞ ᱫᱟᱲᱮᱭᱟᱜ ᱠᱟᱱᱟ᱾ ᱛᱚ ᱢᱤᱫᱴᱮᱱ ᱪᱮᱱᱮᱞ ᱨᱮᱱᱟᱜ ᱠᱚᱢᱮᱱᱴ ᱤᱧ ᱞᱟᱹᱭ ᱟᱯᱮᱭᱟ ᱱᱟᱦᱟᱜ᱾ ᱱᱚᱰᱮ ᱠᱚᱢᱮᱱᱴ ᱵᱷᱟᱱᱮ ᱢᱟᱱ ᱜᱮ ᱦᱮᱡ ᱠᱟᱱᱟ᱾ ᱟᱨ ᱢᱤᱫ ᱦᱚᱲᱮ ᱠᱚᱢᱮᱱᱴ ᱠᱟᱫᱟᱭ ᱱᱩᱭ ᱥᱤᱢᱚᱱ ᱦᱮᱢᱵᱨᱚᱢ, "ᱣᱟᱦ ᱠᱭᱟ ᱥᱚᱝ ᱦᱮ᱾" ᱟᱨ ᱥᱤᱵᱟ ᱴᱩᱰᱩᱭ ᱠᱚᱢᱮᱱᱴ ᱠᱟᱫᱟᱭ, "ᱥᱩᱯᱟᱨ ᱥᱚᱝ, ᱥᱩᱯᱟᱨ ᱥᱚᱝ, ᱱᱟᱭᱤᱥ᱾" ᱞᱟᱞᱤᱛ ᱴᱩᱰᱩ, "ᱟᱹᱰᱤ ᱢᱚᱡᱽ ᱫᱟᱫᱟ᱾" ᱱᱚᱝᱠᱟ ᱜᱮ ᱟᱭᱢᱟ ᱜᱟᱱ ᱵᱷᱤᱰᱤᱭᱳ ᱤᱭᱟᱹ ᱠᱟᱫᱟ ᱠᱚ, ᱢᱟᱱᱮ ᱠᱚᱢᱮᱱᱴ ᱠᱟᱫᱟ ᱠᱚ ᱱᱚᱣᱟ ᱵᱷᱤᱰᱤᱭᱳ ᱨᱮ᱾ ᱛᱚ ᱥᱠᱨᱤᱱᱥᱚᱴ ᱥᱠᱨᱤᱱ ᱨᱮ ᱧᱮᱞ ᱫᱟᱲᱮᱭᱟᱜ ᱠᱟᱱᱟ ᱯᱮ, ᱱᱚᱛᱮ ᱪᱮᱫ ᱠᱚ ᱠᱚᱢᱮᱱᱴ ᱠᱟᱫᱟ ᱠᱚ ᱱᱟᱦᱟᱜ, ᱚᱱᱟ ᱡᱚᱛᱚ ᱦᱤᱡᱩᱜ ᱠᱟᱱᱟ, ᱧᱮᱞ ᱫᱟᱲᱮᱭᱟᱜ ᱠᱟᱱᱟ ᱯᱮ᱾ ᱮᱠ ᱱᱟᱢᱵᱟᱨ ᱥᱮᱨᱮᱧ, ᱮᱠ ᱱᱚᱢᱵᱚᱨ ᱥᱮᱨᱮᱧ, ᱵᱷᱮᱨᱤ ᱱᱟᱭᱤᱥ᱾ ᱚᱱᱠᱟ ᱢᱟᱱᱮ ᱟᱭᱢᱟ ᱜᱟᱱ ᱪᱮᱫ ᱠᱚᱠᱚ ᱠᱚᱢᱮᱱᱴ ᱵᱟᱲᱟ ᱠᱟᱜᱼᱟ, ᱟᱨ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱡᱮ ᱱᱚᱣᱟ ᱤᱭᱟᱹᱨᱮ᱾ ᱛᱚ ᱤᱧ ᱫᱚ ᱱᱚᱣᱟ ᱜᱤᱧ ᱢᱮᱱ ᱠᱷᱚᱡᱚᱜ ᱠᱟᱱᱟ ᱜᱟᱛᱮ ᱠᱚ, ᱡᱮ ᱱᱚᱝᱠᱟᱱᱟᱜ ᱥᱮᱨᱮᱧ ᱠᱚ, ᱛᱚ ᱱᱚᱝᱠᱟᱱᱟᱜ ᱥᱮᱨᱮᱧ ᱠᱚ ᱤᱭᱟᱹᱭᱮᱫᱟ, ᱛᱚ ᱚᱱᱟ ᱪᱮᱫ ᱦᱚᱲ ᱠᱤ ᱱᱚᱣᱟ ᱡᱮᱱᱟᱨᱮᱥᱚᱱ ᱠᱚᱲᱟ ᱠᱚ ᱵᱟᱹᱲᱤᱡ ᱞᱟᱹᱜᱤᱫ ᱱᱚᱝᱠᱟ ᱥᱮᱨᱮᱧ ᱠᱚ ᱵᱮᱱᱟᱣ ᱮᱫᱟ ᱥᱮ ᱪᱮᱫ? ᱚᱱᱟ ᱟᱯᱮ ᱴᱷᱮᱱ ᱤᱧ ᱫᱚᱦᱚ ᱠᱮᱫᱟ, ᱟᱯᱮ ᱠᱟᱹᱴᱤᱡ ᱯᱮ ᱞᱟᱹᱭ ᱥᱚᱫᱚᱨᱟᱹᱧᱟ, ᱠᱚᱢᱮᱱᱴ ᱥᱚᱫᱚᱨᱟᱹᱧᱟ ᱯᱮ ᱢᱮᱱᱛᱮᱧ ᱟᱥᱤᱧ ᱫᱚᱦᱚᱭᱮᱫᱼᱟ᱾ ᱛᱚ ᱵᱷᱤᱰᱤᱭᱳ ᱫᱚ ᱵᱮᱥᱤ ᱫᱤᱜᱷᱚᱞ ᱵᱟᱹᱧ ᱵᱮᱱᱟᱣᱟ, ᱛᱤᱦᱤᱧ ᱢᱟᱱᱮ ᱠᱟᱹᱢᱤ ᱠᱚ ᱪᱟᱞᱟᱜ ᱠᱟᱱ ᱛᱤᱧᱟᱹ, ᱛᱚ ᱠᱟᱹᱢᱤ ᱨᱮᱜᱮ ᱢᱤᱱᱟᱹᱧᱟ᱾ ᱛᱚ ᱧᱮᱞ ᱵᱟᱲᱟ ᱜᱚᱫ ᱠᱤᱫᱟᱹᱧ, ᱛᱚ ᱚᱱᱟ ᱠᱷᱟᱹᱛᱤᱨ ᱵᱷᱤᱰᱤᱭᱳ ᱴᱟᱜ ᱤᱧ ᱵᱮᱱᱟᱣ ᱠᱮᱫᱟ, ᱟᱯᱮᱭᱟᱜ ᱥᱟᱢᱟᱝ ᱨᱤᱧ ᱫᱚᱦᱚ ᱠᱮᱫᱟ᱾ ᱛᱚ ᱠᱚᱢᱮᱱᱴ ᱨᱮ ᱡᱟᱹᱨᱩᱲ ᱯᱮ ᱢᱮᱱᱟ ᱟᱨ ᱡᱟᱹᱨᱩᱲ ᱯᱮ ᱥᱮᱭᱟᱨᱟ ᱦᱚᱲ ᱴᱷᱮᱡ ᱦᱚᱸ, ᱵᱮᱥᱤ ᱜᱮ ᱵᱮᱥᱤ ᱦᱚᱲ ᱴᱷᱮᱡ ᱯᱮ ᱥᱮᱭᱟᱨᱟ ᱢᱮᱱᱛᱮᱧ ᱟᱥᱤᱧ ᱫᱚᱦᱚᱭᱮᱫᱼᱟ, ᱡᱟᱛᱮ ᱟᱵᱚ ᱦᱚᱲ ᱠᱚᱣᱟᱜ ᱢᱮᱫ ᱨᱮ ᱡᱟᱹᱯᱤᱫ ᱠᱟᱫᱟ ᱠᱚ, ᱚᱱᱟ ᱠᱚ ᱨᱟᱲᱟᱜ ᱛᱟᱠᱚ ᱢᱟ ᱢᱮᱱᱛᱮ, ᱚᱱᱟ ᱵᱷᱟᱵᱽ ᱠᱟᱛᱮ ᱤᱧ ᱟᱯᱮᱭᱟᱜ ᱥᱟᱢᱟᱝ ᱨᱤᱧ ᱠᱚᱛᱷᱟ ᱴᱟᱜ ᱤᱧ ᱫᱚᱦᱚ ᱠᱮᱫᱟ᱾ ᱛᱚ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ᱾ ᱛᱚ ᱵᱤᱫᱟᱹᱭᱤᱧ ᱦᱟᱛᱟᱣ ᱠᱷᱚᱡᱚᱜ ᱠᱟᱱᱟ, ᱟᱨ ᱱᱮᱠᱥᱴ ᱵᱞᱚᱜ ᱵᱷᱤᱰᱤᱭᱳ ᱨᱮᱵᱚᱱ ᱧᱟᱯᱟᱢᱟ ᱟᱹᱰᱤ ᱡᱚᱞᱫᱤ ᱜᱮ᱾ ᱡᱟᱭ ᱦᱤᱱᱫ, ᱡᱟᱭ ᱵᱷᱟᱨᱚᱛ᱾